ᱦᱟᱭ ᱜᱟᱛᱮ ᱠᱚ, ᱪᱮᱫ ᱞᱮᱠᱟ ᱢᱮᱱᱟᱜ ᱵᱟᱲᱟ ᱯᱮᱭᱟ? ᱟᱥᱚᱜ ᱟᱹᱧ ᱯᱟᱥᱮᱡ ᱱᱟᱯᱟᱭ ᱜᱮᱭᱟ ᱯᱮ, ᱟᱨ ᱤᱧ ᱦᱚᱸ ᱱᱟᱯᱟᱭ ᱜᱮ ᱢᱤᱱᱟᱹᱧᱟ᱾ ᱛᱚ ᱱᱚᱣᱟ ᱟᱹᱪᱩᱨ ᱵᱮᱞᱟ ᱨᱮ ᱟᱨᱦᱚᱸ ᱤᱧᱟᱹᱜ ᱤᱭᱩᱴᱩᱵᱽ ᱪᱮᱱᱮᱞ LS ᱤᱨᱞᱟᱹ ᱯᱟᱦᱴᱟ ᱥᱮᱫ ᱠᱷᱚᱱ ᱡᱚᱛᱚ ᱠᱚ ᱟᱛᱟᱝ ᱫᱟᱨᱟᱢ ᱢᱮᱱᱟᱜᱼᱟ, ᱡᱚᱦᱟᱨ ᱢᱮᱱᱟᱜᱼᱟ᱾ ᱛᱚ ᱜᱟᱛᱮ ᱠᱚ, ᱛᱮᱦᱮᱧ ᱢᱤᱫᱴᱮᱱ ᱡᱟᱭᱜᱟᱧ ᱦᱮᱡ ᱦᱟᱹᱡᱤᱨ ᱠᱟᱱᱟ, ᱚᱱᱮ ᱚᱠᱟ ᱨᱮᱫᱚ ᱟᱹᱰᱤ ᱢᱟᱨᱟᱝ ᱵᱚᱞ ᱠᱷᱮᱞᱟ ᱠᱚ ᱚᱨᱜᱟᱱᱟᱭᱤᱡᱽ ᱠᱟᱜ᱾ ᱟᱨ ᱱᱚᱣᱟ ᱵᱚᱞ ᱠᱷᱮᱞᱟ ᱧᱮᱞ ᱦᱚᱪᱚ ᱯᱮ ᱞᱟᱹᱜᱤᱫ ᱛᱮ ᱱᱚᱰᱮᱧ ᱦᱮᱡ ᱦᱟᱹᱡᱤᱨ ᱠᱟᱱᱟ᱾ ᱱᱚᱣᱟ ᱫᱚ ᱯᱟᱲᱟᱜ ᱠᱟᱱᱟ ᱥᱤᱨᱟᱢᱯᱩᱨ ᱴᱚᱴᱷᱟ ᱨᱮᱭᱟᱜ ᱨᱟᱝᱥᱩᱯᱩᱨ ᱟᱛᱳ ᱨᱮ᱾ ᱟᱨ ᱱᱚᱰᱮ ᱜᱤᱧ ᱦᱮᱡ ᱦᱟᱹᱡᱤᱨ ᱠᱟᱱᱟ᱾ ᱟᱫᱚ ᱦᱮᱡ ᱥᱮᱴᱮᱨ ᱠᱟᱹᱱᱟᱹᱧ ᱦᱟᱸᱜ᱾ ᱟᱨ ᱚᱸᱰᱮ ᱠᱚᱦᱚᱸ ᱟᱹᱰᱤ ᱥᱟᱺᱜᱤᱧ ᱥᱟᱺᱜᱤᱧ ᱠᱷᱚᱱ ᱱᱤᱛ ᱫᱷᱟᱹᱵᱤᱡ ᱛᱮ ᱦᱤᱡᱩᱜ ᱵᱷᱮᱫ ᱨᱮᱜᱮ ᱢᱮᱱᱟᱜ ᱠᱚᱣᱟ᱾ ᱟᱹᱰᱤ ᱜᱮᱫᱟᱨᱤᱝ ᱜᱮ ᱯᱟᱥᱮᱡ ᱦᱩᱭ ᱠᱟᱱᱟ, ᱧᱮᱞ ᱟᱵᱚᱱ᱾ ᱟᱫᱚ ᱚᱱᱟᱛᱮ ᱱᱮᱦᱚᱨᱤᱧ ᱫᱚᱦᱚᱭᱟ ᱡᱮᱢᱚᱱ ᱵᱷᱤᱰᱤᱭᱳ ᱨᱮ ᱦᱟᱸᱜ ᱠᱚᱱᱴᱤᱱᱤᱭᱩ ᱛᱟᱦᱮᱱ ᱛᱟᱵᱚᱱ ᱯᱮ᱾ ᱟᱨ ᱢᱩᱪᱟᱹᱫ ᱨᱮ ᱡᱩᱫᱤ ᱯᱮ ᱠᱩᱥᱤᱭᱟᱜ ᱠᱷᱟᱡ ᱞᱟᱭᱤᱠ ᱯᱮ, ᱥᱮᱭᱟᱨ ᱯᱮ, ᱠᱚᱢᱮᱱᱴ ᱯᱮ᱾ ᱟᱨ ᱡᱟᱦᱟᱸᱭ ᱡᱩᱫᱤ ᱤᱧᱟᱹᱜ ᱪᱮᱱᱮᱞ ᱨᱮ ᱡᱩᱫᱤ ᱯᱮ ᱱᱟᱣᱟ ᱠᱷᱟᱡ, ᱫᱟᱭᱟ ᱠᱟᱛᱮ ᱪᱮᱱᱮᱞ ᱦᱟᱸᱜ ᱥᱟᱵᱥᱠᱨᱟᱭᱤᱵ ᱠᱟᱜ ᱯᱮ, ᱡᱮᱢᱚᱱ ᱫᱟᱨᱟᱭ ᱫᱤᱱ ᱨᱮ ᱟᱨᱦᱚᱸ ᱢᱚᱡᱽ ᱢᱚᱡᱽ ᱵᱷᱤᱰᱤᱭᱳ ᱠᱚᱧ ᱧᱮᱞ ᱦᱚᱪᱚ ᱫᱟᱲᱮ ᱯᱮ᱾ ᱛᱚ ᱜᱟᱛᱮ ᱠᱚ, ᱫᱮᱞᱟ ᱛᱮᱦᱮᱧᱟᱜ ᱵᱞᱚᱜ ᱫᱚᱵᱚᱱ ᱮᱦᱚᱵ ᱠᱟᱜ ᱜᱮ᱾ ᱵᱟᱝ, ᱟᱞᱮ ᱢᱟ ᱦᱟᱱᱛᱮ ᱵᱷᱤᱛᱨᱤ᱾ ᱛᱚ ᱜᱟᱛᱮ ᱠᱚ, ᱱᱚᱜᱼᱚ ᱱᱚᱝᱠᱟ ᱥᱟᱱᱛᱟᱞ ᱠᱚᱞᱚᱱᱤ, ᱥᱟᱱᱛᱟᱞ ᱠᱚᱞᱚᱱᱤ, ᱪᱮᱫ? ᱥᱟᱱᱛᱟᱞ ᱠᱚᱞᱚᱱᱤ ᱮᱠᱟᱰᱮᱢᱤ ᱨᱮᱱ ᱯᱞᱮᱭᱟᱨᱥ ᱠᱚ ᱚᱱᱠᱟ ᱠᱚ ᱥᱟᱯᱲᱟᱣ ᱦᱤᱡᱩᱜ ᱠᱟᱱᱟ᱾ ᱥᱠᱟᱭ ᱵᱞᱩ ᱡᱟᱹᱨᱥᱤ ᱨᱮ ᱱᱩᱠᱩ ᱫᱚ ᱥᱟᱱᱛᱟᱞ ᱠᱚᱞᱚᱱᱤ ᱮᱠᱟᱰᱮᱢᱤ ᱨᱮᱱ ᱯᱞᱮᱭᱟᱨᱥ ᱠᱟᱱᱟ ᱠᱚ᱾ ᱟᱨ ᱢᱤᱫ ᱱᱟᱠᱷᱟ ᱨᱮᱵᱚᱱ ᱧᱮᱞ ᱫᱟᱲᱮᱭᱟᱜ ᱠᱟᱱᱟ ᱪᱟᱢᱩᱱᱰᱟ FC ᱨᱮᱱ ᱟᱹᱰᱤ ᱰᱟᱴᱠᱟᱯ ᱰᱟᱴᱠᱟᱯ ᱠᱷᱮᱞᱳᱰᱤᱭᱟᱹ᱾ ᱟᱨ ᱢᱤᱫ ᱛᱟᱢ ᱠᱷᱟᱱ ᱜᱮ ᱱᱩᱠᱩ ᱚᱠᱚᱭ ᱫᱚ ᱥᱟᱱᱛᱟᱞ ᱠᱚᱞᱚᱱᱤ ᱮᱠᱟᱰᱮᱢᱤ, ᱯᱷᱩᱴᱵᱚᱞ ᱮᱠᱟᱰᱮᱢᱤ ᱟᱨ ᱱᱩᱠᱩ ᱪᱟᱢᱩᱱᱰᱟ FC ᱛᱟᱞᱟᱨᱮ ᱟᱹᱰᱤ ᱜᱷᱟᱴᱟᱢᱟᱨ ᱯᱷᱟᱨᱥᱴ ᱥᱮᱢᱤᱯᱷᱟᱭᱱᱟᱞ ᱠᱷᱮᱞᱟ ᱦᱩᱭᱩᱜᱼᱟ᱾ ᱟᱫᱚ ᱵᱟᱱᱟᱨ ᱫᱚᱞ ᱨᱮᱱ ᱜᱮ ᱤᱧ ᱥᱮᱫ ᱠᱷᱚᱱ ᱵᱮᱥᱴ ᱚᱯᱷ ᱞᱟᱠ᱾ ᱱᱚᱝᱠᱟ᱾ ᱠᱩᱲᱤ ᱛᱟᱠᱚ ᱮᱱᱛᱮ ᱟᱹᱰᱤ ᱢᱚᱡᱽ ᱮᱱᱮᱡ ᱠᱚ ᱩᱫᱩᱜ ᱥᱚᱫᱚᱨᱟ ᱵᱚᱱᱟ᱾ ᱟᱭᱢᱟ ᱥᱟᱨᱦᱟᱣ, ᱡᱚᱦᱟᱨ᱾ ᱴᱷᱤᱠ ᱜᱮᱭᱟ, ᱱᱤᱛᱚᱜ ᱚᱠᱚᱭ ᱯᱞᱮᱭᱟᱨᱥ ᱠᱚ ᱵᱚᱞᱚ ᱟᱠᱟᱱ ᱠᱚᱵᱚᱱ ᱧᱮᱞ ᱫᱟᱲᱮᱭᱟᱠᱚ ᱠᱟᱱᱟ᱾ ᱱᱤᱛᱚᱜ ᱯᱟᱹᱦᱤᱞ ᱥᱮᱢᱤᱯᱷᱟᱭᱱᱟᱞ ᱵᱚᱱ ᱧᱮᱞᱟ, ᱩᱱᱠᱩ ᱫᱚᱠᱚ ᱦᱩᱭᱩᱜ ᱠᱟᱱᱟ ᱥᱟᱱᱛᱟᱞ ᱠᱚᱞᱚᱱᱤ ᱮᱠᱟᱰᱮᱢᱤ ᱟᱥᱟᱢ ᱵᱷᱟᱨᱥᱮᱥ शॉर्ट भैया। ᱜᱟᱛᱮ ᱠᱚ, ᱧᱮᱞ ᱫᱟᱲᱮ ᱠᱚ ᱠᱟᱱᱟ ᱵᱚᱱ, ᱥᱮᱠᱮᱱᱰ ᱥᱮᱢᱤᱯᱷᱟᱭᱱᱟᱞ ᱞᱟᱹᱜᱤᱫ ᱠᱚ ᱥᱟᱯᱲᱟᱣ ᱠᱟᱱᱟ ᱞᱤᱞᱤᱵᱤᱪᱤ ᱠᱞᱟᱵᱽ ᱞᱚᱠᱷᱚᱪᱟ ᱠᱚᱵᱚᱱ ᱧᱮᱞ ᱫᱟᱲᱮᱭᱟᱠᱚ ᱠᱟᱱᱟ᱾ ᱟᱫᱚ ᱤᱧ ᱥᱮᱫ ᱠᱷᱚᱱ, ᱤᱧᱟᱹᱜ ᱤᱭᱩᱴᱩᱵᱽ ᱪᱮᱱᱮᱞ ᱥᱮᱫ ᱠᱷᱚᱱ ᱵᱮᱥᱴ ᱚᱯᱷ ᱞᱟᱠ ᱛᱟᱦᱮᱱᱚᱜ ᱠᱟᱱᱟ᱾ ᱟᱨ ᱞᱟᱹᱭ ᱠᱮᱫᱟ ᱠᱚ ᱠᱟᱛᱷᱟᱭ 28 ᱱᱚᱵᱷᱮᱢᱵᱚᱨ ᱞᱚᱠᱚᱪᱟ ᱞᱤᱞᱤᱵᱤᱪᱤ ᱠᱞᱟᱵᱽ ᱠᱷᱚᱱ ᱠᱚ ᱚᱨᱜᱟᱱᱟᱭᱤᱡᱟ ᱢᱤᱫᱴᱮᱡ one day knockout football tournament᱾ ᱟᱨ ᱚᱱᱟ ᱫᱤᱥᱟᱹᱭ ᱛᱟᱵᱚᱱ ᱯᱮ, ᱛᱤᱱᱟᱹᱜ ᱧᱮᱧᱮᱞᱤᱭᱟᱹ ᱠᱚ, ᱚᱱᱟ ᱫᱤᱥᱟᱹ ᱠᱟᱛᱮ ᱚᱱᱟ ᱛᱟᱹᱨᱤᱠᱷ ᱫᱚ ᱮᱱᱦᱤᱞᱳᱜ ᱚᱸᱰᱮ ᱥᱮᱱ ᱦᱤᱡᱩᱜ ᱛᱟᱵᱚᱱ ᱯᱮ ᱱᱟᱦᱟᱜ᱾ ᱟᱨ ᱱᱩᱠᱩ ᱵᱚᱱ ᱧᱮᱞ ᱫᱟᱲᱮ ᱠᱚ ᱠᱟᱱᱟ ᱢᱤᱫ ᱱᱟᱠᱷᱟ ᱨᱮ᱾ ᱥᱤᱨᱡᱚᱱ ᱠᱞᱟᱵᱽ ᱪᱤᱨᱟᱝ᱾ ᱱᱩᱠᱩ ᱫᱚ ᱠᱟᱱᱟ ᱠᱚ ᱥᱤᱨᱡᱚᱱ ᱠᱞᱟᱵᱽ ᱪᱤᱨᱟᱝ ᱰᱤᱥᱴᱨᱤᱠᱴ ᱨᱮᱱ᱾ ᱟᱨ ᱦᱚᱸ ᱚᱱᱠᱟ ᱠᱚ ᱥᱟᱯᱲᱟᱣ ᱠᱟᱱᱟ, ᱟᱹᱰᱤ ᱫᱟᱲᱢᱚᱴ ᱫᱟᱲᱢᱚᱴ ᱜᱮᱠᱚ ᱧᱮᱞᱚᱜ ᱠᱟᱱᱟ ᱚᱱᱠᱟ᱾ ᱮᱭ ᱥᱟᱨ, ᱮ ᱵᱚᱞᱮ ᱟᱞᱚᱢ ᱥᱟᱵ᱾ ᱛᱚ ᱱᱩᱠᱩ ᱫᱚ ᱥᱤᱨᱡᱚᱱ ᱠᱞᱟᱵᱽ ᱨᱮᱱ ᱢᱮᱱᱮᱡᱟᱨ ᱟᱨ ᱠᱳᱪ ᱠᱚ ᱢᱮᱱᱟᱜ ᱠᱚᱣᱟ᱾ ᱟᱫᱚ ᱩᱱᱤ ᱫᱚ ᱠᱳᱪ ᱟᱨ ᱩᱱᱤ ᱫᱚ ᱢᱮᱱᱮᱡᱟᱨ᱾ ᱟᱫᱚ ᱱᱩᱠᱩ ᱠᱚ ᱟᱸᱥ ᱠᱟᱱᱟ ᱱᱩᱠᱩ ᱯᱷᱟᱭᱱᱟᱞ ᱨᱮ ᱟᱠᱚᱨᱮᱱ ᱴᱤᱢ ᱠᱚ ᱨᱟᱠᱟᱵᱚᱜᱼᱟ᱾ ᱟᱫᱚ ᱛᱚ ᱜᱟᱛᱮ ᱠᱚ, ᱧᱮᱞᱮᱫ ᱠᱚ ᱠᱟᱱᱟ ᱵᱚᱱ ᱛᱮᱦᱮᱧᱟᱜ ᱱᱚᱣᱟ ᱨᱟᱢᱠᱤᱥᱳᱨᱯᱩᱨ ᱨᱮᱭᱟᱜ ᱚᱠᱟ ᱫᱚ ᱚᱱ ᱰᱮ ᱱᱚᱠ ᱟᱣᱩᱴ ᱯᱷᱩᱴᱵᱚᱞ ᱴᱩᱨᱱᱟᱢᱮᱱᱴ ᱠᱚ ᱟᱨᱟᱢ ᱟᱠᱟᱫ᱾ ᱱᱚᱣᱟ ᱠᱷᱮᱞᱟ ᱧᱮᱧᱮᱞᱤᱭᱟᱹ ᱠᱚ ᱚᱱᱠᱟ ᱟᱹᱰᱤ ᱵᱷᱤᱲ, ᱜᱚᱴᱟ ᱵᱮᱲᱦᱟᱭ ᱛᱮ ᱟᱹᱰᱤ ᱦᱤᱭᱩᱡᱽ ᱜᱮᱫᱟᱨᱤᱝ ᱜᱮ ᱦᱩᱭ ᱠᱟᱱᱟ ᱢᱮᱱ ᱠᱮᱭᱟ ᱵᱚᱱ᱾ ᱟᱹᱰᱤ ᱛᱷᱩᱯᱨᱩᱪᱤ ᱦᱚᱲ ᱠᱚ ᱡᱟᱣᱨᱟ ᱟᱠᱟᱱᱟ, ᱩᱱᱠᱩ ᱵᱚᱱ ᱧᱮᱞᱮᱫ ᱠᱚ ᱠᱟᱱᱟ᱾ ᱟᱨ ᱱᱚᱣᱟ ᱫᱚ ᱥᱮᱠᱮᱱᱰ ᱥᱮᱢᱤᱯᱷᱟᱭᱱᱟᱞ ᱠᱷᱮᱞᱟ ᱪᱟᱞᱟᱜ ᱠᱟᱱᱟ, ᱟᱹᱰᱤ ᱜᱷᱟᱴᱟᱢᱟᱨ᱾ ᱟᱨ ᱱᱚᱣᱟ ᱫᱚ ᱪᱟᱞᱟᱜ ᱠᱟᱱᱟ ᱞᱚᱠᱪᱟ ᱞᱤᱞᱤᱵᱤᱪᱤ ᱠᱞᱟᱵᱽ ᱵᱚᱱᱟᱢ ᱥᱤᱨᱡᱚᱱ ᱠᱞᱟᱵᱽ᱾ ᱚᱱᱟ ᱛᱟᱞᱟᱨᱮ ᱦᱩᱭᱩᱜ ᱠᱟᱱᱟ ᱜᱚᱜᱚ ᱛᱟᱞᱟᱨᱮ ᱟᱹᱰᱤ ᱜᱷᱟᱴᱟᱢᱟᱨ ᱜᱮ ᱠᱷᱮᱞᱟ ᱦᱩᱭᱩᱜ ᱠᱟᱱᱟ᱾ ᱟᱨ ᱱᱚᱰᱮ ᱫᱚ ᱱᱩᱠᱩ ᱠᱷᱮᱞᱟ ᱟᱹᱭᱩᱨ ᱠᱚ ᱢᱚᱦᱟᱥᱚᱭ ᱠᱚᱣᱟᱜ ᱚᱯᱷᱤᱥ ᱠᱟᱱᱟ᱾ ᱟᱨ ᱢᱤᱫ ᱜᱷᱟᱹᱲᱤᱡ ᱛᱟᱭᱚᱢ ᱠᱷᱟᱱ ᱜᱮ ᱠᱚᱢᱤᱴᱤᱭᱟᱜ ᱴᱮᱱᱴ ᱥᱮᱫ ᱥᱮ ᱠᱚᱢᱤᱴᱤᱭᱟᱜ ᱤᱭᱟᱹ ᱥᱮᱫ ᱤᱧ ᱤᱫᱤ ᱵᱚᱱᱟ, ᱚᱯᱷᱤᱥ ᱥᱮᱫ ᱚᱱᱠᱟ᱾ ᱜᱚᱴᱟ ᱵᱮᱲᱦᱟᱭ ᱛᱮ ᱵᱚᱱ ᱧᱮᱞ ᱫᱟᱲᱮᱭᱟᱜ ᱠᱟᱱᱟ, ᱩᱱᱟᱹᱜ ᱵᱷᱤᱲ ᱦᱩᱭ ᱠᱟᱱᱟ ᱛᱮᱦᱮᱧ ᱱᱚᱣᱟ ᱜᱚᱴᱟ ᱵᱮᱲᱦᱟᱭ ᱛᱮ᱾ ᱟᱹᱰᱤ ᱛᱷᱩᱯᱨᱩᱪᱷᱩ ᱦᱚᱲ ᱠᱚ ᱡᱟᱣᱨᱟ ᱟᱠᱟᱱᱟ᱾ ᱛᱚ ᱜᱟᱛᱮ ᱠᱚ, ᱚᱱᱠᱟ ᱵᱚᱱ ᱧᱮᱞ ᱫᱟᱲᱮᱭᱟᱜ ᱠᱟᱱᱟ᱾ ᱡᱚᱦᱟᱨ ᱜᱮ, ᱟᱞᱮ ᱫᱚ ᱫᱚᱨᱥᱚᱠ ᱠᱟᱱᱟᱞᱮ᱾ ᱟᱹᱰᱤ ᱛᱟᱹᱯᱤᱥ ᱠᱚ ᱧᱮᱧᱮᱞ ᱠᱟᱱᱟ, ᱚᱱᱠᱟ ᱧᱮᱞᱤᱭᱟᱹ ᱠᱚᱦᱚᱸ ᱟᱹᱰᱤ ᱡᱷᱩᱠ ᱠᱟᱛᱮ ᱜᱮ, ᱟᱹᱰᱤ ᱢᱚᱱ ᱞᱟᱜᱟᱣ, ᱢᱚᱱ ᱯᱨᱟᱱ ᱞᱟᱜᱟᱣ ᱠᱟᱛᱮ ᱠᱚ ᱧᱮᱧᱮᱞ ᱠᱟᱱᱟ᱾ ᱟᱨ ᱚᱱᱛᱮ ᱫᱚ ᱜᱚᱜᱚ ᱠᱚᱣᱟᱜ ᱯᱞᱚᱴ ᱠᱟᱱᱟ᱾ ᱟᱨ ᱚᱱᱠᱟ ᱜᱚᱜᱚ ᱫᱤᱫᱤ ᱢᱟᱹᱭ ᱵᱤᱴᱤ ᱛᱟᱠᱚ ᱦᱚᱸ ᱟᱹᱰᱤ ᱢᱚᱡᱽ ᱥᱟᱡᱟᱣ ᱥᱟᱯᱲᱟᱣ ᱠᱟᱛᱮ ᱛᱮᱦᱮᱧ ᱱᱚᱣᱟ ᱵᱚᱞ ᱠᱷᱮᱞᱟ ᱧᱮᱞ ᱞᱟᱹᱜᱤᱫ ᱱᱚᱰᱮ ᱟᱠᱚ ᱠᱚᱣᱟᱜ ᱡᱟᱭᱜᱟ ᱨᱮ ᱟᱹᱰᱤ ᱢᱚᱡᱽ ᱛᱤᱸᱜᱩ ᱠᱟᱛᱮ, ᱫᱩᱲᱩᱵ ᱠᱟᱛᱮ ᱟᱨ ᱚᱠᱟ ᱞᱮᱠᱟ ᱟᱠᱚᱣᱟᱜ ᱥᱩᱵᱤᱫᱷᱟ ᱞᱮᱠᱟ, ᱟᱠᱚᱣᱟᱜ ᱥᱩᱵᱤᱫᱷᱟ ᱞᱮᱠᱟ ᱛᱤᱸᱜᱩ ᱠᱟᱛᱮ, ᱫᱩᱲᱩᱵ ᱠᱟᱛᱮ ᱟᱨ ᱥᱮ ᱚᱱᱠᱟ ᱠᱚ ᱧᱮᱞ ᱠᱟᱱᱟ᱾ ᱦᱮᱸ? ᱟᱨᱦᱚᱸ ᱟᱨ ᱱᱚᱣᱟ ᱫᱚ ᱜᱳᱞ ᱮᱱᱟ ᱢᱤᱫᱴᱮᱱ᱾ ᱟᱨ ᱱᱩᱠᱩ ᱵᱚᱱ ᱧᱮᱞ ᱟᱹᱜᱩ ᱠᱚᱣᱟ᱾ ᱧᱮᱞ ᱫᱟᱲᱮᱭᱟᱜ ᱠᱟᱱᱟ ᱵᱚᱱ, ᱱᱚᱣᱟ ᱯᱷᱚᱞᱟᱯᱷᱚᱞ ᱚᱱᱠᱟ ᱞᱮᱠᱟ ᱦᱩᱭ ᱮᱱᱟ᱾ ᱱᱚᱣᱟ ᱠᱚ ᱫᱚ 1-0 ᱜᱳᱞ ᱛᱮ ᱞᱟᱦᱟ ᱟᱠᱟᱱᱟ᱾ 0 ᱜᱳᱞ ᱛᱮ ᱞᱟᱦᱟᱭᱮᱱᱟ ᱞᱚᱠᱚᱪᱟ ᱞᱤᱞᱤ ᱵᱤᱪᱤ ᱠᱞᱟᱵᱽ᱾ ᱟᱨ ᱱᱩᱠᱩ ᱫᱚ ᱡᱩᱰᱟᱹ ᱥᱤᱨᱡᱚᱱ ᱠᱞᱟᱵᱽ, ᱥᱤᱨᱡᱚᱱ ᱠᱞᱟᱵᱽ ᱪᱤᱨᱟᱝ ᱫᱚ ᱩᱱᱠᱩᱣᱟᱜ ᱥᱠᱳᱨ ᱫᱚ ᱱᱤᱛ ᱫᱷᱟᱹᱵᱤᱡ ᱛᱮ 0 ᱦᱟᱛᱟᱲ ᱜᱮᱭᱟ᱾ ᱚᱠᱚᱭ ᱠᱚ ᱡᱤᱛᱟᱹᱜ ᱠᱟᱱᱟ ᱱᱟᱦᱟᱜ ᱚᱱᱠᱟ᱾ ᱛᱚ ᱚᱱᱠᱟ ᱵᱮᱲᱦᱟᱭ ᱛᱮ ᱧᱮᱞ ᱦᱚᱪᱚ ᱵᱚᱱᱟ, ᱟᱹᱰᱤ ᱞᱩᱪᱩ ᱞᱩᱪᱩ ᱜᱮ ᱱᱚᱜᱼᱚᱭ ᱟᱹᱰᱤ ᱞᱩᱪᱩᱨ ᱞᱩᱪᱩᱨ ᱜᱮ ᱛᱮᱦᱮᱧᱟᱜ ᱱᱚᱣᱟ, ᱪᱮᱫ ᱠᱚ ᱢᱮᱛᱟᱜᱼᱟ ᱱᱚᱣᱟ ᱫᱚ? ᱥᱟᱞᱵᱟᱨᱤ ᱞᱚᱴᱟᱢᱟᱨᱤ᱾ ᱥᱟᱞᱵᱟᱨᱤ ᱞᱚᱴᱟᱢᱟᱨᱤ ᱨᱮᱭᱟᱜ ᱚᱠᱟ ᱫᱚ ᱯᱷᱩᱴᱵᱚᱞ ᱯᱞᱮ ᱜᱨᱟᱣᱩᱱᱰ ᱵᱮᱲᱦᱟᱭ ᱛᱮ ᱱᱚᱜᱼᱚ ᱱᱚᱝᱠᱟ ᱟᱹᱰᱤ ᱞᱩᱪᱩᱨ ᱞᱩᱪᱩᱨ ᱦᱚᱲ ᱠᱚ ᱡᱟᱣᱨᱟ ᱠᱟᱱᱟ, ᱧᱮᱞ ᱫᱟᱲᱮᱭᱟᱜ ᱠᱟᱱᱟ ᱵᱚᱱ᱾ ᱪᱚᱠᱞᱮᱴ ᱵᱟᱹᱱᱩᱜᱼᱟ? ᱪᱚᱠᱞᱮᱴ ᱛᱮᱦᱮᱧ ᱫᱚ ᱵᱟᱹᱱᱩᱜᱼᱟ᱾ 30 ᱛᱟᱹᱨᱤᱠᱷ ᱦᱟᱸᱜ, 30 ᱛᱟᱹᱨᱤᱠᱷ ᱦᱟᱸᱰᱮ᱾ 30 ᱛᱟᱹᱨᱤᱠᱷ᱾ ᱦᱮᱞᱳ᱾ ᱟᱹᱰᱤ ᱢᱟᱨᱮ ᱧᱮᱞ ᱠᱮᱫ ᱛᱟᱢ᱾ ᱦᱮᱸ? ᱦᱮᱸ, ᱡᱚᱦᱟᱨ, ᱡᱚᱦᱟᱨ, ᱦᱮᱸ, ᱡᱚᱦᱟᱨ᱾ ᱢᱟ, ᱡᱚᱦᱟᱨ᱾ ᱛᱟᱦᱞᱮ ᱴᱩᱠᱩ, ᱛᱤᱱᱟᱹᱜ ᱥᱟᱺᱜᱤᱧ ᱠᱷᱚᱱᱮᱢ ᱦᱮᱡ ᱠᱟᱱᱟ? ᱦᱮᱸ? ᱟᱹᱰᱤ ᱥᱟᱺᱜᱤᱧ ᱠᱷᱚᱱ? ᱛᱤᱱᱟᱹᱜ ᱥᱟᱺᱜᱤᱧ ᱮᱱᱦᱚᱸ? ᱜᱟᱰᱟ ᱯᱟᱨᱚᱢ ᱛᱟᱲᱟᱢ ᱛᱮᱜᱮᱢ ᱦᱮᱡ ᱠᱟᱱᱟ? ᱦᱮᱸ᱾ ᱛᱚ ᱛᱮᱦᱮᱧᱟᱜ ᱱᱚᱣᱟ ᱵᱚᱞ ᱠᱷᱮᱞᱟ ᱧᱮᱞ ᱠᱟᱛᱮ ᱪᱮᱫ ᱞᱮᱠᱟᱢ ᱟᱹᱭᱠᱟᱹᱣ ᱫᱟ? ᱨᱟᱹᱥᱠᱟᱹ ᱜᱮ? ᱟᱹᱰᱤ ᱨᱟᱹᱥᱠᱟᱹ᱾ ᱵᱟᱢ ᱞᱟᱸᱫᱟ ᱵᱟᱲᱟᱭ ᱠᱟᱱ ᱛᱚᱵᱮ? ᱪᱮᱫ ᱞᱟᱸᱫᱟᱭᱟ? ᱡᱚᱛᱚ ᱦᱚᱲ ᱠᱚ ᱞᱟᱸᱫᱟᱭᱟ᱾ ᱦᱮᱸ? ᱡᱚᱛᱚ ᱦᱚᱲ ᱠᱚ ᱞᱟᱸᱫᱟᱭᱟ᱾ ᱚ᱾ ᱟᱪᱪᱷᱟ, ᱴᱷᱤᱠ ᱜᱮᱭᱟ᱾ ᱵᱷᱤᱰᱤᱭᱳ ᱨᱮᱯᱮ ᱧᱮᱞᱟ ᱦᱟᱸᱜ ᱭᱟ᱾ ᱟᱨ ᱚᱱᱟ ᱠᱷᱮᱞᱟ ᱨᱮ ᱚᱠᱚᱭ ᱠᱚ ᱦᱤᱸᱥ ᱠᱚ ᱦᱟᱛᱟᱣ ᱟᱠᱟᱫ ᱫᱚ ᱟᱹᱰᱤ ᱩᱥᱟᱹᱨᱟ ᱜᱮ ᱦᱟᱸᱜ ᱵᱚᱱ ᱵᱟᱰᱟᱭ ᱧᱟᱢᱟ᱾ ᱪᱮᱫ ᱞᱮᱠᱟ, ᱨᱟᱹᱥᱠᱟᱹ ᱜᱮᱭᱟ ᱯᱮ? ᱟᱹᱰᱤ ᱨᱟᱹᱥᱠᱟᱹ᱾ ᱟᱹᱰᱤ ᱨᱟᱹᱥᱠᱟᱹ᱾ ᱮᱠᱫᱚᱢ᱾ ᱟᱥ ᱪᱮᱫ ᱢᱮᱱᱟᱜᱼᱟ? ᱟᱥ ᱱᱩᱠᱩᱣᱟᱜ᱾ ᱟᱪᱪᱷᱟ, ᱣᱤᱱᱟᱨ ᱴᱨᱚᱯᱷᱤ᱾ ᱟᱪᱪᱷᱟ, ᱛᱚ ᱜᱟᱛᱮ ᱠᱚ, ᱱᱩᱠᱩ ᱵᱚᱱ ᱧᱮᱞ ᱫᱟᱲᱮᱭᱟᱠᱚ ᱠᱟᱱᱟ, ᱞᱚᱠᱚᱪᱟ ᱞᱤᱞᱤᱵᱤᱪᱤ ᱠᱞᱟᱵᱽ FC ᱨᱮᱱ ᱥᱴᱮᱱᱰ ᱵᱟᱭ ᱯᱞᱮᱭᱟᱨᱥ ᱠᱟᱱᱟ ᱠᱚ᱾ ᱟᱨ ᱠᱷᱮᱞ ᱫᱚ ᱟᱹᱰᱤ ᱜᱷᱟᱴᱟᱢᱟᱨ ᱜᱮ ᱪᱟᱞᱟᱜ ᱠᱟᱱᱟ, ᱱᱚᱜᱼᱚᱭ ᱯᱷᱟᱭᱱᱟᱞ ᱨᱟᱣᱩᱱᱰ᱾ ᱡᱚᱦᱟᱨ ᱜᱮ, ᱤᱧᱟᱹᱜ ᱧᱩᱛᱩᱢ ᱡᱳᱥᱮᱯ ᱵᱮᱥᱨᱟ᱾ ᱟᱨ ᱱᱚᱰᱮ ᱦᱮᱡ ᱠᱟᱛᱮ ᱟᱹᱰᱤ ᱨᱟᱹᱥᱠᱟᱹᱧ ᱟᱹᱭᱠᱟᱹᱣᱮᱫ ᱠᱟᱱᱟ᱾ ᱮᱱᱛᱮ ᱱᱚᱰᱮ ᱯᱩᱨᱟᱹ ᱦᱚᱲ ᱢᱮᱱᱟᱜ ᱠᱚᱣᱟ, ᱢᱤᱫ ᱱᱟᱠᱷᱟ ᱨᱮ ᱜᱚᱜᱚ ᱠᱚ ᱢᱮᱱᱟᱜ ᱠᱚᱣᱟ, ᱢᱤᱫ ᱱᱟᱠᱷᱟ ᱨᱮ ᱵᱟᱵᱟ ᱠᱚ ᱢᱮᱱᱟᱜ ᱠᱚᱣᱟ᱾ ᱟᱹᱰᱤ ᱨᱟᱹᱥᱠᱟᱹ ᱛᱮ, ᱟᱹᱰᱤ ᱨᱟᱹᱥᱠᱟᱹ ᱥᱟᱞᱟᱜ ᱛᱮ ᱱᱚᱰᱮ ᱯᱷᱩᱴᱵᱚᱞ ᱧᱮᱧᱮᱞ ᱦᱩᱭᱩᱜ ᱠᱟᱱᱟ᱾ ᱟᱫᱚ ᱜᱟᱛᱮ ᱠᱚ, ᱱᱩᱭᱟᱜ ᱪᱮᱱᱮᱞ ᱨᱮ ᱡᱟᱦᱟᱸᱭ ᱜᱮ ᱯᱷᱮᱥᱵᱩᱠ, ᱤᱭᱩᱴᱩᱵᱽ ᱨᱮᱯᱮ ᱧᱟᱢ ᱛᱟᱭ, ᱫᱟᱭᱟ ᱠᱟᱛᱮ ᱞᱟᱭᱤᱠ ᱛᱟᱭ ᱯᱮ, ᱥᱮᱭᱟᱨ ᱛᱟᱭ ᱯᱮ ᱟᱨ ᱥᱟᱯᱳᱨᱴ ᱮᱭᱟ ᱵᱚᱱ, ᱡᱟᱛᱮ ᱟᱭᱟᱜ ᱪᱮᱱᱮᱞ ᱮ ᱜᱨᱳ ᱫᱟᱲᱮᱭᱟᱛᱟᱭ ᱛᱟᱭᱚᱢ ᱫᱷᱟᱹᱵᱤᱡ ᱛᱮ᱾ ᱱᱚᱣᱟ ᱜᱮ ᱤᱧ ᱴᱷᱮᱱ ᱠᱷᱚᱱ ᱱᱮᱦᱚᱨ, ᱡᱚᱛᱚ ᱠᱚ ᱡᱚᱦᱟᱨ᱾ ᱟᱪᱪᱷᱟ᱾ ᱪᱟᱞᱟᱜ ᱯᱮ, ᱪᱟᱞᱟᱜ ᱯᱮ, ᱪᱟᱞᱟᱜ ᱯᱮ᱾ ᱞᱟᱹᱭ ᱠᱚᱢ, ᱞᱟᱹᱭ ᱠᱚᱢ᱾ ᱵᱚᱞ ᱠᱟᱱᱟ᱾ ᱯᱮᱱᱟᱞᱴᱤ ᱵᱚᱞ᱾ ᱯᱮᱱᱟᱞᱴᱤ ᱵᱚᱞ ᱮ ᱧᱟᱢ ᱠᱮᱫᱟ᱾ ᱴᱷᱤᱠ ᱜᱮᱭᱟ, ᱱᱤᱛᱚᱜ ᱚᱠᱟᱴᱟᱜ ᱞᱚᱠᱚᱪᱟ ᱞᱤᱞᱤᱵᱤᱪᱤ ᱠᱞᱟᱵᱽ ᱛᱟᱞᱟᱨᱮ ᱚᱠᱟᱴᱟᱜ ᱠᱷᱮᱞᱟ ᱦᱩᱭᱮᱱ, ᱱᱚᱣᱟ ᱫᱚ ᱱᱚᱣᱟ ᱠᱷᱮᱞᱟ ᱫᱚ ᱪᱟᱢᱩᱱᱰᱟ FC 1, Chamunda FC ᱫᱚ 0᱾ ᱛᱚ ᱯᱷᱟᱭᱱᱟᱞ ᱨᱮ ᱪᱟᱢᱩᱱᱰᱟ ᱯᱟᱹᱦᱤᱞᱟᱜ ᱥᱤᱨᱳᱯᱟᱭ ᱦᱟᱢᱮᱴ ᱠᱮᱫᱟ᱾ ᱟᱨ ᱞᱚᱠᱚᱪᱟ ᱞᱤᱞᱤᱵᱤᱪᱤ FC ᱫᱚ ᱨᱟᱱᱟᱨᱥ ᱟᱯ ᱴᱤᱢ ᱮ ᱦᱩᱭᱱᱟ᱾ ᱱᱚᱣᱟ 3 ᱱᱚᱝ ᱥᱤᱨᱯᱟᱹ ᱥᱚᱢᱟᱡᱽ ᱨᱮᱱ MCL ᱠᱷᱚᱱ ᱞᱟᱦᱟ ᱟᱵᱚᱨᱮᱱ EM ᱮ ᱛᱟᱦᱮᱸ ᱠᱟᱱ ᱟᱹᱰᱤ ᱢᱟᱱᱚᱛᱟᱱ ᱩᱭᱤᱞᱥᱚᱱ ᱦᱟᱸᱥᱫᱟ ᱢᱚᱦᱟᱥᱚᱭ, ᱱᱮᱦᱚᱨ ᱟᱭ ᱠᱟᱹᱱᱟᱹᱧ ᱡᱮᱢᱚᱱ ᱛᱤᱸᱜᱩ ᱥᱮᱫ ᱛᱮ ᱟᱭᱟᱜ ᱩᱯᱨᱩᱢ ᱮ ᱮᱢᱟ ᱵᱚᱱ᱾ ᱟᱨ ᱱᱚᱣᱟ ᱱᱤᱭᱩ ᱞᱮᱱᱰ ᱠᱞᱟᱵᱽ ᱥᱮᱫ ᱠᱷᱚᱱ ᱟᱹᱰᱤ ᱢᱟᱱᱚᱛ ᱥᱟᱞᱟᱜ ᱢᱟᱱᱚᱛ ᱥᱟᱱᱛᱟᱞᱤ ᱜᱟᱢᱪᱷᱟ ᱛᱮᱵᱚᱱ ᱟᱛᱟᱝ ᱫᱟᱨᱟᱢᱮᱭᱟ᱾ ᱢᱚᱦᱟᱥᱚᱭ, ᱱᱮᱦᱚᱨ ᱪᱚ ᱠᱟᱱᱟᱢ ᱡᱮᱢᱚᱱ ᱮᱢ ᱛᱤᱸᱜᱩ ᱥᱮᱫ ᱛᱮ ᱟᱞᱮ ᱱᱤᱭᱩ ᱞᱮᱱᱰ ᱠᱞᱟᱵᱽ ᱥᱮᱫ ᱠᱷᱚᱱ ᱟᱹᱰᱤ ᱢᱟᱱᱚᱛ ᱥᱟᱞᱟᱜ ᱞᱮ ᱟᱛᱟᱝ ᱫᱟᱨᱟᱢᱮ ᱢᱮ ᱠᱟᱱᱟ᱾ ᱟᱭᱢᱟ ᱡᱚᱦᱟᱨ ᱢᱚᱦᱟᱥᱚᱭ, ᱟᱞᱮᱭᱟᱜ ᱢᱟᱱᱚᱛ ᱮᱢ ᱟᱛᱟᱝ ᱠᱮᱫ ᱛᱟᱞᱮ ᱧᱩᱛᱩᱢ ᱛᱮ᱾ ᱵᱤᱥᱮᱥ ᱠᱟᱭᱛᱮ ᱚᱠᱟᱴᱟᱜ ᱫᱚ ᱢᱤᱫ ᱫᱤᱱ ᱨᱮᱭᱟᱜ ᱱᱚᱠᱟᱣᱩᱴ ᱢᱮᱢᱳᱨᱤᱭᱟᱞ ᱯᱷᱩᱴᱵᱚᱞ ᱴᱩᱨᱱᱟᱢᱮᱱᱴ ᱦᱩᱭᱮᱱ ᱥᱟᱞᱵᱚᱱᱤ ᱞᱚᱛᱟᱢᱟᱨᱤ ᱱᱤᱭᱩ ᱞᱟᱭᱤᱴ ᱠᱞᱟᱵᱽ ᱥᱮᱫ ᱠᱷᱚᱱ, ᱛᱮᱦᱮᱧ ᱱᱩᱠᱩ ᱠᱞᱟᱵᱽ ᱨᱮᱱ ᱟᱹᱰᱤ ᱟᱹᱰᱤ ᱟᱭᱢᱟ ᱥᱟᱨᱦᱟᱣ ᱡᱚᱦᱟᱨ ᱵᱚᱱ ᱮᱢᱟ ᱠᱚ ᱠᱟᱱᱟ᱾ ᱛᱮᱦᱮᱧᱟᱜ ᱱᱚᱣᱟ ᱯᱨᱳᱜᱨᱟᱢ ᱥᱮ ᱱᱚᱣᱟ ᱵᱚᱞ ᱠᱷᱮᱞᱳᱰ ᱚᱠᱟᱴᱟᱜ ᱦᱩᱭ ᱯᱟᱨᱚᱢᱮᱱ ᱟᱹᱰᱤ ᱱᱟᱭ ᱱᱟᱯᱟᱭ ᱛᱮ, ᱟᱹᱰᱤ ᱫᱩᱢᱩᱫ ᱦᱚᱲ ᱠᱚ ᱡᱟᱨᱣᱟᱭᱮᱱ ᱛᱟᱵᱚᱱ᱾ ᱟᱨ ᱛᱮᱦᱮᱧ ᱱᱚᱣᱟ ᱯᱨᱳᱜᱨᱟᱢ ᱨᱮ ᱟᱵᱚᱨᱮᱱ ᱟᱹᱰᱤ ᱢᱟᱱᱚᱛᱟᱱ AWDC ᱨᱮᱱ EM ᱯᱟᱨᱥᱤᱭᱩᱥ ᱦᱮᱢᱵᱨᱚᱢ ᱢᱟᱦᱟᱥᱚᱭ ᱛᱮᱦᱮᱧ ᱱᱚᱰᱮ ᱥᱮᱴᱮᱨ ᱢᱮᱱᱟᱭᱟ᱾ ᱥᱟᱶᱛᱮ ᱟᱵᱚᱨᱮᱱ ᱢᱤᱫ ᱢᱩᱨᱚᱵᱵᱤ, ᱟᱵᱚᱨᱮᱱ, ᱟᱵᱚ ᱵᱚᱱ ᱢᱮᱱ ᱠᱮᱭᱟ ᱥᱟᱱᱛᱟᱞ ᱯᱟᱨᱜᱟᱱᱟ, ᱚᱠᱟᱴᱟᱜ ᱫᱚ ᱥᱟᱱᱛᱟᱞ ᱠᱚᱞᱚᱱᱤ ᱯᱟᱨᱜᱟᱱᱟ ᱵᱟᱹᱭᱥᱤ ᱨᱮᱱ ᱟᱹᱰᱤ ᱢᱟᱱᱚᱛᱟᱱ ᱟᱵᱚᱨᱮᱱ ᱢᱤᱫ ᱵᱷᱟᱭᱤᱥ ᱯᱨᱮᱥᱤᱰᱮᱱᱴ ᱟᱵᱨᱟᱦᱟᱢ ᱥᱚᱨᱮᱱ ᱢᱟᱦᱟᱥᱚᱭ, ᱟᱨ ᱛᱮᱦᱮᱧ ᱱᱚᱰᱮ ᱥᱟᱢᱟᱡᱤᱠ ᱚᱠᱟᱴᱟᱜ ᱫᱚ ᱢᱟᱹᱡᱷᱤ ᱥᱚᱝᱥᱛᱷᱟ ᱢᱮᱱᱟᱜ ᱛᱟᱵᱚᱱ ᱥᱟᱱᱛᱟᱞ ᱠᱚᱞᱚᱱᱤ ᱨᱮᱭᱟᱜ, ᱚᱱᱟ ᱨᱮᱱ ᱟᱹᱰᱤ ᱢᱟᱱᱚᱛᱟᱱ ᱯᱨᱮᱥᱤᱰᱮᱱᱴ ᱢᱟᱦᱟᱥᱚᱭ ᱱᱚᱰᱮ ᱥᱚᱦᱚᱨ ᱥᱮᱴᱮᱨ ᱢᱮᱱᱟᱭᱟ᱾ ᱥᱟᱶᱛᱮ ᱛᱮᱦᱮᱧ ᱱᱚᱰᱮ ᱠᱚ ᱥᱮᱦᱮᱨ ᱥᱮᱴᱮᱨ ᱠᱟᱱ ᱛᱟᱵᱚᱱ ᱱᱚᱣᱟ ᱩᱥᱩᱞ ᱯᱤᱸᱰᱟᱹ ᱨᱮᱱ ᱡᱚᱛᱚ ᱢᱟᱱᱚᱛᱟᱱ ᱠᱚᱜᱮ, ᱟᱨ ᱛᱮᱦᱮᱧ ᱱᱚᱰᱮ ᱵᱚᱱ ᱦᱮᱡ ᱟᱠᱟᱱ ᱡᱚᱛᱚ ᱛᱤᱱᱟᱹᱜ ᱯᱷᱩᱴᱵᱚᱞ ᱮᱱᱮᱡ ᱵᱚᱱ ᱠᱩᱥᱤᱭᱟᱜ ᱠᱟᱱ ᱜᱚᱜᱚ ᱵᱟᱵᱟ ᱵᱚᱭᱦᱟ ᱢᱤᱥᱨᱟ ᱠᱚ, ᱟᱨ ᱛᱮᱦᱮᱧ ᱡᱚᱛᱚ ᱴᱤᱢ ᱨᱮᱱ ᱛᱤᱱᱟᱹᱜ ᱱᱚᱰᱮ ᱥᱮᱴᱮᱨ ᱯᱮ ᱛᱟᱦᱮᱸ ᱠᱟᱱ ᱛᱟᱵᱚᱱ, ᱟᱨ ᱵᱤᱥᱮᱥ ᱠᱟᱭᱛᱮ ᱵᱟᱨᱭᱟ ᱴᱤᱢ ᱚᱠᱚᱭ ᱫᱚ ᱯᱷᱟᱭᱱᱟᱞ ᱯᱮ ᱪᱟᱞᱟᱣᱮᱱ ᱛᱟᱵᱚᱱ, ᱚᱠᱟᱴᱟᱜ ᱫᱚᱵᱚᱱ ᱢᱮᱛᱟᱣᱟᱜ ᱠᱟᱱᱟ ᱪᱟᱢᱩᱱᱰᱟ ᱯᱷᱩᱴᱵᱚᱞ ᱠᱞᱟᱵᱽ, ᱪᱟᱢᱩᱱᱰᱟ ᱯᱷᱩᱴᱵᱚᱞ ᱠᱞᱟᱵᱽ ᱟᱨ ᱞᱚ ᱠᱚᱪᱟ ᱨᱮᱭᱟᱜ ᱞᱤᱞᱤ ᱵᱤᱪᱷᱤ ᱠᱞᱟᱵᱽ, ᱱᱚᱣᱟ ᱵᱟᱱᱟᱨ ᱨᱮᱱ ᱜᱮ ᱟᱹᱰᱤ ᱟᱹᱰᱤ ᱟᱭᱢᱟ ᱥᱟᱨᱦᱟᱣ ᱟᱨ ᱢᱟᱱᱚᱛ ᱡᱚᱦᱟᱨ᱾ ᱵᱤᱥᱮᱥ ᱠᱟᱭᱛᱮ ᱱᱚᱣᱟ ᱵᱟᱱᱟᱨ ᱚᱠᱟᱴᱟᱜ ᱫᱚ ᱴᱤᱢ ᱢᱮᱱᱟᱜ ᱠᱚ, ᱢᱮᱱᱟᱜ ᱠᱤᱱ, ᱚᱠᱟᱴᱟᱜ ᱫᱚ ᱯᱷᱟᱭᱱᱟᱞ ᱨᱮᱠᱤᱱ ᱥᱮᱴᱮᱨᱮᱱ, ᱩᱱᱠᱤᱱ ᱧᱩᱛᱩᱢ ᱛᱮ ᱨᱟᱸᱜᱟᱣ ᱛᱮᱵᱚᱱ ᱛᱷᱟᱭᱚᱭᱟ᱾ ᱢᱟ, ᱱᱩᱠᱩ ᱠᱚ ᱧᱩᱛᱩᱢ ᱛᱮ ᱯᱩᱨᱟ ᱠᱚ ᱡᱤᱛᱟᱹᱣᱮᱱ ᱛᱟᱵᱚᱱᱟ᱾ ᱟᱨ ᱱᱚᱰᱮ ᱡᱤᱛᱟᱹᱣᱮᱱ ᱛᱟᱵᱚᱱᱟ ᱪᱟᱢᱩᱱᱰᱟ ᱯᱷᱩᱴᱵᱚᱞ ᱠᱞᱟᱵᱽ, ᱥᱮ ᱵᱟᱝ? ᱱᱩᱭ ᱞᱟᱹᱜᱤᱫ ᱟᱨ ᱢᱤᱫ ᱫᱚᱢ ᱡᱳᱨᱫᱟᱨ ᱛᱮ᱾ ᱟᱨ ᱟᱵᱚᱨᱮᱱ ᱚᱠᱟᱴᱟᱜ ᱫᱚ ᱞᱚ ᱠᱚᱪᱟ ᱞᱤᱞᱤ ᱵᱤᱪᱤ, ᱱᱩᱠᱩ ᱦᱚᱸ ᱡᱮ ᱯᱷᱟᱭᱱᱟᱞ ᱨᱮ ᱥᱮᱴᱮᱨ ᱠᱟᱛᱮ ᱱᱚᱰᱮ ᱨᱟᱱᱟᱨᱥ ᱟᱯ ᱠᱚ ᱦᱩᱭᱮᱱ, ᱱᱩᱠᱩ ᱦᱚᱸ ᱟᱹᱰᱤ ᱟᱭᱢᱟ ᱥᱟᱨᱦᱟᱣ ᱡᱚᱦᱟᱨ᱾ ᱛᱚ ᱛᱤᱦᱤᱧ ᱵᱚᱱ ᱟᱥᱚᱜ ᱠᱟᱱᱟ ᱱᱚᱣᱟ ᱵᱟᱱᱟᱨ ᱴᱤᱢ ᱨᱮᱱ ᱜᱮ ᱟᱨᱦᱚᱸ ᱞᱟᱦᱟ ᱥᱮᱫ ᱠᱚ ᱪᱟᱞᱟᱜ ᱛᱟᱵᱚᱱᱟ, ᱪᱮᱛᱟᱱ ᱥᱮᱫ ᱠᱚ ᱠᱷᱮᱞᱳᱰ ᱛᱟᱵᱚᱱᱟ, ᱟᱵᱚ ᱞᱟᱹᱜᱤᱫ, ᱡᱟᱹᱛ ᱞᱟᱹᱜᱤᱫ, ᱥᱚᱢᱟᱡᱽ ᱞᱟᱹᱜᱤᱫ ᱢᱚᱡᱽ ᱧᱩᱛᱩᱢ ᱠᱚ ᱦᱟᱹᱨᱟ ᱟᱹᱜᱩᱭᱟᱠᱚ ᱟᱨ ᱱᱩᱠᱩ ᱱᱤᱭᱮᱛᱮ ᱡᱮᱢᱚᱱ ᱟᱵᱚ ᱵᱚᱱ ᱜᱚᱨᱚᱵᱽ ᱫᱟᱲᱮᱭᱟᱜ, ᱱᱤᱭᱟᱹ ᱜᱮ ᱟᱥ ᱡᱚᱝ ᱛᱟᱦᱮᱱ ᱠᱟᱱᱟ᱾ ᱵᱟᱱᱟᱨ ᱴᱤᱢ ᱨᱮᱱ ᱜᱮ ᱛᱤᱱᱟᱹᱜ ᱯᱞᱮᱭᱟᱨᱥ ᱠᱚ ᱢᱮᱱᱟᱜ ᱯᱮ ᱛᱟᱵᱚᱱ, ᱱᱚᱝᱠᱟ ᱠᱩᱨᱩᱢᱩᱴᱩᱭ ᱛᱟᱵᱚᱱ ᱯᱮ, ᱡᱮᱢᱚᱱ ᱱᱚᱣᱟ ᱥᱮᱫ ᱞᱮᱠᱟᱛᱮ ᱢᱤᱫᱴᱮᱱ ᱧᱩᱛᱩᱢ ᱡᱮᱢᱚᱱ ᱯᱮ ᱦᱟᱹᱨ ᱫᱟᱲᱮᱭᱟᱜ᱾ ᱛᱮᱦᱮᱧ ᱮᱱᱮᱡ ᱠᱟᱛᱮ ᱦᱚᱸ, ᱠᱷᱮᱞᱳᱰ ᱠᱟᱛᱮ ᱦᱚᱸ ᱟᱹᱰᱤ ᱮᱠᱮᱱ ᱧᱩᱛᱩᱢᱮᱢ ᱦᱟᱹᱨ, ᱚᱱᱟ ᱫᱚ ᱵᱟᱝ, ᱱᱚᱣᱟ ᱥᱮᱫ ᱞᱮᱠᱟᱛᱮ ᱦᱚᱸ ᱟᱢ ᱟᱢᱟᱜ ᱵᱷᱚᱵᱤᱥᱥᱚᱛ ᱮᱢ ᱵᱮᱱᱟᱣ ᱫᱟᱲᱮᱭᱟᱜᱼᱟ᱾ ᱛᱮᱦᱮᱧ ᱵᱚᱱ ᱧᱮᱞᱮᱫ ᱠᱚ ᱠᱟᱱᱟ, ᱚᱠᱚᱭ ᱠᱚᱫᱚ ᱛᱮᱦᱮᱧ ᱨᱟᱥᱴᱨᱤᱭᱚ ᱯᱚᱨᱡᱟᱭ ᱨᱮᱠᱚ ᱠᱷᱮᱞᱟᱭᱮᱫ ᱠᱟᱱ, ᱚᱱᱛᱚᱨᱨᱟᱥᱴᱨᱤᱭᱚ ᱯᱚᱨᱡᱟᱭ ᱨᱮᱠᱚ ᱠᱷᱮᱞᱟᱭᱮᱫ ᱠᱟᱱ, ᱢᱤᱢᱤᱫ ᱠᱞᱟᱵ ᱩᱱᱠᱩ ᱦᱟᱭᱟᱨ ᱠᱟᱛᱮ ᱠᱚ ᱤᱫᱤᱭᱮᱫ ᱠᱚᱣᱟ, ᱥᱮ ᱵᱟᱝ? ᱦᱟᱭᱟᱨ ᱠᱟᱛᱮ ᱠᱚ ᱤᱫᱤ ᱠᱚᱣᱟ, ᱢᱟᱱᱮ ᱟᱢ ᱠᱚᱱᱴᱨᱟᱠᱴ ᱮᱢ ᱥᱩᱦᱤ ᱢᱟᱱᱮ ᱜᱮ ᱚᱱᱟ ᱠᱷᱟᱡᱩᱜ ᱠᱞᱟᱵ ᱨᱮ ᱡᱟᱦᱟᱱ ᱟᱢ ᱦᱟᱭᱟᱨ ᱠᱟᱛᱮ ᱤᱫᱤ ᱢᱮ, ᱚᱱᱟ ᱯᱷᱩᱴᱵᱚᱞ ᱠᱞᱟᱵ ᱨᱮ ᱠᱷᱟᱡᱩᱜ ᱟᱢ ᱦᱟᱭᱟᱨ ᱠᱟᱛᱮ ᱤᱫᱤ ᱢᱮ, ᱢᱤᱫᱴᱮᱱ ᱢᱟᱱᱮ ᱥᱩᱦᱤ ᱨᱮᱜᱮ ᱟᱢ ᱛᱤᱱᱟᱹᱜ ᱠᱳᱴᱤ ᱴᱟᱠᱟ ᱪᱚᱠᱚ ᱮᱢᱟᱢᱟ, ᱥᱮ ᱵᱟᱝ? ᱛᱤᱱᱟᱹᱜ ᱠᱟᱢᱟᱣ, ᱚᱸᱰᱮ ᱫᱚ ᱥᱟᱨᱟ ᱡᱤᱵᱚᱱ ᱪᱟᱹᱠᱨᱤ ᱠᱟᱛᱮ ᱵᱟᱢ ᱠᱟᱢᱟᱣ ᱫᱟᱲᱮᱭᱟᱜ, ᱯᱷᱩᱴᱵᱚᱞ ᱠᱷᱮᱞᱟ ᱠᱟᱛᱮ ᱚᱱᱠᱟᱢ ᱠᱟᱢᱟᱣ ᱫᱟᱲᱮᱭᱟᱜᱼᱟ᱾ ᱟᱫᱚ ᱚᱱᱟ ᱡᱟᱭᱜᱟ ᱛᱤᱭᱟᱹᱜ ᱦᱩᱭᱩᱜᱼᱟ, ᱥᱮ ᱪᱮᱫ ᱞᱮᱠᱟ? ᱥᱮ ᱮᱠᱮᱱ ᱱᱚᱰᱮ ᱟᱹᱛᱩ ᱵᱷᱳᱨ ᱨᱮᱜᱮ? ᱟᱹᱛᱩ ᱵᱷᱳᱨ ᱨᱮᱫᱚ ᱵᱟᱝ, ᱪᱮᱛᱟᱱ ᱥᱮᱫ ᱪᱟᱞᱟᱜ ᱡᱟᱹᱨᱩᱲᱟ, ᱦᱮᱸ ᱥᱮ ᱵᱟᱝ? ᱟᱨ ᱚᱱᱟ ᱡᱟᱭᱜᱟ ᱨᱮ ᱟᱯᱮ ᱯᱮ ᱥᱮᱴᱮᱨᱚᱜᱼᱟ, ᱚᱱᱟ ᱟᱥᱤᱧ ᱫᱚᱦᱚᱭ, ᱚᱢᱩᱠ ᱢᱩᱨᱢᱩ, ᱚᱢᱩᱠ ᱦᱟᱸᱥᱫᱟ, ᱴᱩᱰᱩ, ᱥᱚᱨᱮᱱ, ᱡᱮᱢᱚᱱ ᱚᱱᱠᱟᱱᱟᱜ ᱧᱩᱛᱩᱢ ᱡᱮᱢᱚᱱ ᱦᱤᱡᱩᱜᱚᱜ, ᱥᱮ ᱵᱟᱝ? ᱛᱚᱵᱮ ᱩᱛᱟᱹᱨ ᱟᱯᱮ ᱦᱚᱸ ᱜᱚᱨᱚᱵᱽ ᱯᱮ ᱵᱩᱡᱷᱟᱹᱣᱟ, ᱟᱞᱮ ᱦᱚᱸ ᱜᱚᱨᱚᱵᱽ ᱞᱮ ᱵᱩᱡᱷᱟᱹᱣᱟ, ᱠᱚᱲᱟ ᱠᱚ ᱥᱟᱨᱚᱜ ᱛᱟᱞᱮᱭᱟ ᱟᱨᱦᱚᱸ᱾ ᱛᱚ ᱱᱚᱣᱟ ᱞᱟᱹᱜᱤᱫ ᱛᱮ ᱛᱤᱦᱤᱧ ᱵᱤᱥᱮᱥ ᱠᱟᱭᱛᱮ ᱟᱹᱰᱤ ᱟᱭᱢᱟ ᱥᱟᱨᱦᱟᱣ ᱡᱚᱦᱟᱨ ᱵᱚᱱ ᱮᱢᱟ ᱠᱚ ᱠᱟᱱᱟ ᱡᱮ ᱟᱵᱚ ᱥᱟᱞᱵᱟᱲᱤ ᱞᱚᱛᱟᱢᱟᱨᱤ ᱱᱤᱭᱩ ᱞᱟᱭᱤᱴ ᱠᱞᱟᱵ ᱱᱩᱠᱩ ᱱᱚᱣᱟ ᱢᱤᱫᱴᱮᱱ ᱯᱞᱟᱴᱯᱷᱚᱨᱢ ᱢᱚᱧᱪᱚ ᱠᱚ ᱮᱢᱟᱣᱟᱫ ᱵᱚᱱᱟ᱾ ᱦᱤᱡᱩᱜ ᱠᱟᱱ ᱫᱤᱱ ᱨᱮ ᱱᱚᱝᱠᱟ ᱜᱮ ᱟᱨᱦᱚᱸ ᱡᱮᱢᱚᱱ ᱦᱩᱭ ᱤᱫᱤᱜ ᱢᱟ, ᱡᱚᱛᱚ ᱦᱚᱲᱟᱜ ᱵᱷᱟᱹᱜᱤ ᱦᱩᱭᱩᱜ ᱢᱟ, ᱡᱚᱛᱚ ᱥᱮᱫ ᱞᱮᱠᱟᱛᱮ ᱟᱵᱚᱣᱟᱜ ᱞᱟᱦᱟᱱᱛᱤ ᱦᱩᱭᱩᱜ ᱢᱟ, ᱱᱤᱭᱟᱹ ᱟᱥ ᱡᱚᱝ ᱫᱚᱦᱚ ᱠᱟᱛᱮ ᱤᱧᱟᱹᱜ ᱠᱷᱟᱴᱚ ᱠᱟᱛᱷᱟ ᱱᱚᱰᱮ ᱜᱮᱧ ᱢᱩᱪᱟᱹᱫ ᱠᱮᱫᱟ᱾ ᱡᱚᱛᱚ ᱠᱚ ᱥᱟᱨᱦᱟᱣ ᱡᱚᱦᱟᱨ᱾ ᱟᱹᱰᱤ ᱟᱹᱰᱤ ᱥᱟᱨᱦᱟᱣ ᱡᱚᱦᱟᱨ ᱛᱟᱦᱮᱱᱟ ᱢᱟᱥᱮ ᱛᱮ ᱟᱞᱮ ᱛᱟᱞᱟᱨᱮ ᱢᱮᱱ ᱚᱯᱷ the match. Prize ᱦᱟᱛᱟᱣ ᱠᱟᱛᱮ ᱟᱞᱚᱯᱮ ᱪᱟᱞᱟᱜ ᱛᱟᱵᱚᱱᱟ᱾ ᱛᱷᱚᱲᱟ ᱪᱟᱞ ᱟᱠᱚ᱾